ᱦᱮᱞᱳ ᱯᱷᱨᱮᱱᱰᱥ, ᱦᱮᱞᱳ ᱯᱷᱨᱮᱱᱰᱥ, ᱡᱷᱚᱛᱚ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱞᱟᱹᱭ ᱦᱚᱪᱚᱣᱟᱹᱧ ᱢᱮ᱾ ᱦᱮᱞᱳ ᱯᱷᱨᱮᱱᱰᱥ, ᱦᱮᱞᱳ ᱯᱷᱨᱮᱱᱰᱥ, ᱡᱷᱚᱛᱚ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵ ᱪᱮᱱᱮᱞ ᱨᱮ᱾ ᱟᱨ ᱪᱮᱫ ᱞᱮᱠᱟ ᱢᱮᱱᱟᱜ ᱯᱮᱭᱟ ᱡᱷᱚᱛᱚ ᱦᱚᱲ? ᱟᱨ ᱤᱧ ᱫᱚ ᱱᱤᱛᱚᱜ ᱫᱚ ᱵᱮᱥ ᱜᱮ ᱢᱤᱱᱟᱹᱧᱟ᱾ ᱛᱚ ᱦᱚᱯᱚᱱ ᱵᱤᱴᱤ ᱨᱩᱣᱟᱹᱜ ᱠᱟᱱ ᱛᱟᱦᱮᱸᱜ ᱟᱭ, ᱟᱨ ᱚᱱᱟ ᱠᱷᱟᱹᱛᱤᱨ ᱛᱮ ᱵᱞᱚᱜ ᱵᱟᱹᱧ ᱥᱩᱴ ᱫᱟᱲᱮᱭᱟᱜ ᱠᱟᱱ ᱛᱟᱦᱮᱸᱜᱼᱟ᱾ ᱟᱨ ᱱᱤᱛᱚᱜ ᱫᱚ ᱵᱮᱥ ᱜᱮ ᱢᱮᱱᱟᱭᱟ ᱛᱮᱦᱮᱧ ᱫᱚ᱾ ᱛᱚ ᱚᱱᱟ ᱠᱷᱟᱹᱛᱤᱨ ᱛᱮ ᱛᱮᱦᱮᱧ ᱤᱧ ᱢᱚᱱᱮ ᱠᱮᱜᱼᱟ, ᱪᱚᱞᱚ ᱛᱟᱦᱞᱮ ᱟᱹᱰᱤ ᱫᱤᱱ ᱵᱞᱚᱜ ᱥᱩᱴ ᱵᱟᱝ ᱦᱩᱭ ᱠᱟᱱᱟ, ᱛᱚ ᱚᱱᱟ ᱠᱷᱟᱹᱛᱤᱨ ᱛᱮ ᱛᱮᱦᱮᱧ ᱤᱧ ᱵᱞᱚᱜ ᱤᱧ ᱥᱩᱴᱮᱜᱼᱟ᱾ ᱤᱧ ᱟᱨ ᱦᱚᱯᱚᱱ ᱵᱤᱴᱤ ᱵᱞᱚᱜ ᱞᱤᱧ ᱥᱩᱴᱮᱜᱼᱟ᱾ ᱟᱨ ᱛᱮᱦᱮᱧ ᱫᱚ ᱦᱩᱭᱩᱜ ᱠᱟᱱᱟ ᱣᱮᱰᱱᱮᱥᱰᱮ, ᱟᱨ ᱱᱤᱛᱚᱜ ᱫᱚ ᱛᱟᱨᱟᱥᱤᱧ ᱠᱟᱱᱟ᱾ ᱛᱚ ᱡᱷᱚᱛᱚ ᱦᱚᱲᱟᱜ ᱛᱤᱠᱤᱱ ᱵᱮᱲᱟ ᱫᱟᱠᱟ ᱠᱚ ᱡᱚᱢ ᱦᱩᱭ ᱠᱟᱱ ᱛᱟᱞᱮᱭᱟ, ᱟᱨ ᱢᱟᱨᱟᱝ ᱵᱤᱴᱤ ᱫᱚ ᱡᱟᱹᱯᱤᱫ ᱠᱟᱜᱼᱟᱭ, ᱟᱨ ᱤᱧ ᱟᱨ ᱦᱚᱯᱚᱱ ᱵᱤᱴᱤ ᱫᱚ ᱱᱤᱛᱚᱜ ᱵᱞᱚᱜ ᱞᱤᱧ ᱥᱩᱴᱮᱜᱼᱟ᱾ ᱪᱤᱠᱟᱹᱭᱮᱜᱼᱟ ᱞᱟᱝ? ᱟᱢᱟᱜ ᱧᱩᱛᱩᱢ ᱞᱟᱹᱭ ᱟᱠᱚ ᱢᱮ ᱡᱷᱚᱛᱚ ᱦᱚᱲ᱾ ᱟᱢᱟᱜ ᱧᱩᱛᱩᱢ ᱫᱚ ᱵᱟᱝ᱾ ᱤᱧᱟᱹᱜ ᱧᱩᱛᱩᱢ ᱫᱚ ᱵᱟᱝ, ᱟᱢᱟᱜ ᱧᱩᱛᱩᱢ ᱞᱟᱹᱭ ᱟᱠᱚ ᱢᱮ ᱡᱷᱚᱛᱚ ᱦᱚᱲ᱾ ᱤᱧᱟᱹᱜ ᱧᱩᱛᱩᱢ? ᱪᱮᱫ ᱛᱟᱢ ᱧᱩᱛᱩᱢ? ᱪᱮᱫ ᱛᱟᱢ ᱧᱩᱛᱩᱢ? ᱟᱢᱟᱜ ᱧᱩᱛᱩᱢ ᱪᱮᱫ ᱛᱟᱢ? ᱤᱧᱟᱹᱜ? ᱤᱧᱟᱹᱜ ᱧᱩᱛᱩᱢ ᱪᱮᱫ ᱛᱟᱢ? ᱟᱢᱟᱜ ᱧᱩᱛᱩᱢ ᱪᱮᱫ ᱛᱟᱢ? ᱪᱮᱫ ᱛᱟᱢ? ᱡᱷᱚᱛᱚ ᱦᱚᱲ ᱢᱮᱛᱟ ᱟᱠᱚ ᱢᱮ᱾ ᱪᱮᱫ ᱛᱟᱢ? ᱪᱮᱫ ᱛᱟᱢ? ᱤᱧᱟᱹᱜ ᱪᱮᱫ ᱛᱟᱢ? ᱪᱮᱫ ᱛᱟᱢ? ᱦᱳᱭ, ᱪᱮᱫ ᱛᱟᱢ ᱟᱢᱟᱜ ᱧᱩᱛᱩᱢ? ᱤᱧᱟᱹᱜ ᱧᱩᱛᱩᱢ ᱫᱚ ᱦᱳᱭ, ᱪᱮᱫ? ᱢᱤᱫᱠᱟᱱ ᱛᱟᱢᱟ ᱪᱮᱱᱮᱞ᱾ ᱪᱮᱫ? ᱪᱮᱫ ᱚᱱᱟ ᱫᱚ? ᱢᱤᱫᱠᱟᱱ ᱛᱟᱢᱟ ᱪᱮᱱᱮᱞ᱾ ᱟᱨ ᱛᱮᱦᱮᱧ ᱫᱚ ᱟᱞᱮ ᱚᱲᱟᱜ ᱥᱟᱢᱟᱝ ᱨᱮ ᱨᱟᱥᱛᱟ ᱠᱚ ᱵᱮᱱᱟᱣᱮᱜᱼᱟ᱾ ᱛᱚ ᱪᱚᱞᱚ ᱛᱟᱦᱞᱮᱧ ᱩᱫᱩᱜ ᱟᱯᱮᱭᱟ ᱪᱮᱫ ᱞᱮᱠᱟ ᱠᱚ ᱵᱮᱱᱟᱣᱮᱜᱼᱟ᱾ ᱟᱨ ᱞᱩᱜᱽᱲᱤ ᱠᱚᱧ ᱦᱟᱹᱨ ᱟᱹᱜᱩ ᱠᱟᱜᱼᱟ, ᱮᱠᱷᱚᱱᱳ ᱱᱚᱜᱼᱚᱭ ᱛᱟᱨᱟ ᱵᱟᱹᱧ ᱞᱟᱹᱴᱩᱢ ᱟᱠᱟᱜᱼᱟ᱾ ᱛᱚ ᱪᱮᱫ ᱦᱚᱸ ᱟᱞᱚᱯᱮ ᱢᱚᱱᱮᱭᱟ᱾ ᱟᱨ ᱱᱚᱰᱮ ᱜᱮ ᱱᱟᱹᱠᱤᱡ ᱠᱚᱞᱤᱧ ᱫᱚᱦᱚ ᱠᱟᱜᱼᱟ, ᱱᱤᱛ ᱜᱮᱞᱤᱧ ᱱᱟᱹᱠᱤᱡ ᱯᱷᱟᱨᱪᱟ ᱟᱠᱟᱱᱟ ᱤᱧ ᱟᱨ ᱦᱚᱯᱚᱱ ᱵᱤᱴᱤ᱾ ᱱᱚᱜᱼᱚᱭ ᱛᱟᱨᱟ᱾ ᱟᱨ ᱪᱚᱞᱚ᱾ ᱱᱚᱜᱼᱚᱭ ᱛᱟᱨᱟ ᱦᱚᱨ ᱠᱚ ᱵᱮᱱᱟᱣᱮᱫᱼᱟ ᱠᱚ᱾ ᱱᱚᱜᱼᱚᱭ ᱦᱚᱨ ᱠᱚ ᱵᱮᱱᱟᱣᱮᱫᱼᱟ ᱠᱚ ᱱᱚᱰᱮ, ᱧᱮᱞ ᱠᱷᱟᱱᱮᱢ᱾ ᱟᱨ ᱱᱚᱜᱼᱚᱭ ᱛᱟᱨᱟ ᱦᱚᱨ ᱠᱚᱠᱚ ᱵᱮᱱᱟᱣᱮᱫᱼᱟ ᱟᱞᱮ ᱱᱚᱰᱮ᱾ ᱛᱤᱱᱟᱹᱜ ᱜᱟᱱ ᱤᱴᱟᱹ ᱠᱚᱠᱚ ᱟᱹᱜᱩ ᱠᱟᱜᱼᱟ, ᱵᱟᱹᱞᱤ ᱠᱚ᱾ ᱚᱠᱚᱭ ᱫᱚ? ᱟᱨ ᱱᱩᱭ ᱛᱟᱨᱟ ᱦᱚᱯᱚᱱ ᱵᱤᱴᱤ ᱵᱟᱹᱞᱤ ᱨᱮ ᱠᱷᱮᱞ ᱠᱟᱱᱟᱭ᱾ ᱪᱮᱞᱮ, ᱠᱷᱮᱞ ᱵᱷᱟᱜᱟᱣ ᱮᱱᱟᱢ? ᱚᱲᱟᱜ ᱮᱢ ᱪᱟᱞᱟᱜᱼᱟ ᱥᱮ ᱵᱟᱢ ᱪᱟᱞᱟᱜᱼᱟ? ᱱᱟᱛᱮ ᱠᱚᱭᱚᱜ ᱢᱮ᱾ ᱦᱟᱱᱠᱤᱱ ᱭᱳ ᱛᱟᱹᱠᱤᱱ ᱠᱤᱱ ᱦᱮᱡ ᱮᱱᱟ, ᱦᱟᱱᱠᱤᱱ ᱛᱟᱨᱟ ᱵᱟᱹᱫᱽ ᱠᱷᱚᱱ᱾ ᱩᱠᱩᱞᱤ, ᱦᱟᱱᱠᱤᱱ ᱛᱟᱨᱟ ᱭᱳ ᱛᱟᱹᱠᱤᱱ ᱦᱮᱡ᱾ ᱱᱩᱭ ᱛᱟᱨᱟ ᱦᱚᱯᱚᱱ ᱵᱤᱴᱤ ᱱᱤᱛᱚᱜ ᱫᱚ ᱱᱚᱜᱼᱚᱭ ᱫᱟᱠᱟ ᱟᱨ ᱵᱤᱞᱤ ᱡᱚᱢᱮᱜᱼᱟᱭ᱾ ᱟᱨ ᱤᱧ ᱫᱚ ᱱᱚᱜᱼᱚᱭ ᱛᱟᱨᱟ ᱠᱷᱟᱹᱡᱟᱹᱲᱤ ᱟᱨ ᱛᱚᱣᱟᱧ ᱡᱚᱢᱮᱜᱼᱟ᱾ ᱟᱨ ᱩᱱᱤ ᱫᱚᱭ ᱞᱟᱹᱭᱮᱜᱼᱟ, "ᱤᱧ ᱫᱚ ᱱᱤᱛᱚᱜ ᱫᱟᱠᱟᱧ ᱡᱚᱢᱟ", ᱚᱱᱟ ᱠᱷᱟᱹᱛᱤᱨ ᱛᱮ ᱢᱤᱫᱴᱟᱝ ᱵᱤᱞᱤ ᱛᱟᱦᱮᱸ ᱞᱮᱱᱟ, ᱛᱚ ᱚᱱᱟᱜᱤᱧ ᱛᱤᱠᱤ ᱠᱟᱣᱫᱮᱭᱟ᱾ ᱟᱨ ᱚᱱᱟᱜᱮ ᱫᱟᱠᱟ ᱥᱟᱞᱟᱜ ᱮ ᱡᱚᱢᱮᱜᱼᱟᱭ᱾ ᱟᱨ ᱩᱱᱤ ᱟᱡᱚ ᱵᱟᱭ ᱠᱩᱥᱤᱭᱟᱜ ᱜᱮᱭᱟ, ᱛᱚ ᱚᱱᱟ ᱠᱷᱟᱹᱛᱤᱨ ᱛᱮ ᱟᱡ ᱛᱮᱜᱮ ᱡᱚᱢ ᱥᱟᱱᱟᱭᱮᱭᱟ᱾ ᱤᱧ ᱟᱡᱚᱣᱟᱭ ᱠᱤᱭᱟᱹᱧ ᱦᱩᱱᱟᱹᱝ, ᱟᱨ ᱵᱟᱝᱠᱷᱟᱱ ᱯᱮ ᱞᱟᱹᱭᱟ ᱱᱟᱦᱟᱜ ᱮᱠᱞᱟ ᱜᱮ᱾ ᱤᱧ ᱱᱤᱛᱚᱜ ᱱᱚᱜᱼᱚᱭ ᱛᱟᱨᱟ ᱩᱛᱩᱧ ᱪᱚᱸᱫᱟ ᱟᱠᱟᱫᱼᱟ ᱤᱱᱰᱟᱠᱥᱚᱱ ᱨᱮ, ᱱᱚᱜᱼᱚᱭ ᱛᱟᱨᱟ᱾ ᱟᱨ ᱱᱩᱠᱩ ᱛᱟᱨᱟ ᱦᱚᱯᱚᱱ ᱦᱚᱯᱚᱱ ᱦᱟᱹᱠᱩ ᱩᱛᱩᱭᱮᱫ ᱠᱚᱣᱟᱹᱧ᱾ ᱛᱚ, ᱟᱨ ᱱᱚᱜᱼᱚᱭ ᱛᱟᱨᱟ ᱤᱧ ᱱᱤᱛᱚᱜ ᱱᱚᱜᱼᱚᱭ ᱛᱟᱨᱟ ᱦᱟᱹᱠᱩ ᱩᱛᱩᱧ ᱪᱚᱸᱫᱟ ᱟᱠᱟᱫᱼᱟ, ᱦᱟᱹᱠᱩᱧ ᱵᱷᱟᱡᱟᱭᱮᱫ ᱠᱚᱣᱟ᱾ ᱟᱨ ᱮᱱᱟᱝᱟᱜ ᱫᱟᱹᱞ ᱩᱛᱩ ᱠᱚ ᱢᱮᱱᱟᱜ ᱛᱟᱞᱮ ᱜᱮᱭᱟ ᱟᱨ ᱫᱟᱠᱟ ᱠᱚ ᱢᱮᱱᱟᱜᱼᱟ᱾ ᱥᱩᱫᱷᱩ ᱦᱟᱹᱠᱩ ᱩᱛᱩᱧ ᱤᱥᱤᱱᱟ ᱟᱨ ᱱᱤᱛᱚᱜ ᱫᱚ ᱪᱮᱫ ᱦᱚᱸ ᱵᱟᱹᱧ ᱪᱤᱠᱟᱹᱭᱟ᱾ ᱟᱨ ᱱᱚᱜᱼᱚᱭ ᱛᱟᱨᱟ ᱧᱮᱞᱮᱫᱼᱟ ᱯᱮ, ᱱᱚᱣᱟ ᱠᱚ ᱡᱚᱛᱚ ᱚᱜᱚᱪᱷᱟᱞᱚ ᱜᱮᱭᱟ, ᱩᱱᱟᱹᱜ ᱵᱟᱹᱧ ᱜᱩᱪᱷᱟᱹᱣ ᱠᱟᱜᱼᱟ, ᱛᱚ ᱪᱮᱫ ᱦᱚᱸ ᱟᱞᱚᱯᱮ ᱢᱚᱱᱮᱭᱟ᱾ ᱟᱨ ᱟᱞᱮᱭᱟᱜ ᱫᱟᱠᱟ ᱚᱲᱟᱜ, ᱮᱠᱪᱩᱭᱮᱞᱤ ᱱᱚᱣᱟ ᱫᱚ ᱫᱟᱠᱟ ᱚᱲᱟᱜ ᱫᱚ ᱵᱟᱝ ᱠᱟᱱᱟ, ᱫᱟᱠᱟ ᱚᱲᱟᱜ ᱫᱚ ᱟᱞᱮᱭᱟᱜ ᱫᱚ ᱵᱟᱦᱨᱮ ᱥᱮᱱ ᱨᱮ, ᱚᱱᱟ ᱵᱟᱦᱨᱮ ᱨᱮ ᱦᱩᱭᱩᱜ ᱞᱟᱹᱜᱤᱫ᱾ ᱛᱚ ᱚᱱᱟ ᱮᱠᱷᱚᱱᱳ ᱱᱚᱣᱟ ᱠᱚ ᱟᱹᱣᱨᱤ ᱠᱚᱢᱯᱞᱤᱴᱚᱜᱼᱟ, ᱚᱲᱟᱜ ᱦᱚᱸ ᱵᱟᱦᱨᱮ ᱥᱮᱱ ᱟᱹᱣᱨᱤ ᱞᱮ ᱠᱚᱢᱯᱞᱤᱴᱟ᱾ ᱛᱚ ᱵᱟᱹᱭ ᱵᱟᱹᱭ ᱛᱮᱞᱮ ᱠᱚᱨᱟᱣ ᱤᱫᱤᱭᱮᱫᱼᱟ ᱞᱮ᱾ ᱛᱚ ᱚᱱᱟ ᱠᱷᱟᱹᱛᱤᱨ ᱛᱮ, ᱟᱨ ᱵᱟᱝᱠᱷᱟᱱ ᱜᱮᱥ, ᱚᱱᱟ ᱳᱵᱷᱮᱱ ᱠᱚᱦᱚᱸ ᱢᱮᱱᱟᱜ ᱜᱮᱭᱟ, ᱛᱚ ᱚᱱᱟ ᱠᱚᱦᱚᱸ ᱮᱠᱷᱚᱱᱳ ᱡᱟᱭᱜᱟ ᱵᱟᱹᱱᱩᱜ ᱠᱷᱟᱹᱛᱤᱨ ᱛᱮ ᱮᱠᱷᱚᱱᱳ ᱚᱱᱟ ᱠᱚ ᱵᱟᱝ ᱥᱮᱴᱤᱝ ᱜᱟᱱ ᱟᱠᱟᱱᱟ᱾ ᱟᱨ ᱤᱧ ᱱᱤᱛᱚᱜ ᱱᱚᱣᱟ ᱤᱱᱰᱟᱠᱥᱚᱱ ᱤᱧ ᱫᱚᱦᱚ ᱟᱠᱟᱫᱼᱟ, ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱮᱠᱪᱩᱭᱮᱞᱤ ᱠᱚᱢᱯᱤᱭᱩᱴᱟᱨ ᱨᱮᱱᱟᱜ ᱴᱮᱵᱤᱞ ᱠᱟᱱᱟ᱾ ᱤᱧ ᱱᱤᱛᱚᱜ ᱡᱟᱦᱟᱸ ᱞᱮᱠᱟᱨᱮ ᱚᱱᱟᱨᱮ ᱢᱟᱱᱮ ᱮᱰᱡᱟᱥᱴ ᱧᱚᱜ ᱠᱟᱛᱮ ᱤᱧ ᱪᱚᱸᱫᱟᱭᱮᱫᱼᱟ ᱫᱟᱠᱟ ᱠᱚ, ᱡᱮᱦᱮᱛᱩ ᱮᱠᱷᱚᱱᱳ ᱥᱟᱡᱟᱣ ᱠᱟᱛᱮ ᱮᱠᱷᱚᱱᱳ ᱚᱱᱟ ᱠᱚ ᱵᱟᱝ ᱫᱚᱦᱚ ᱜᱟᱱᱚᱜ ᱠᱟᱱᱟ, ᱮᱠᱷᱚᱱᱳ ᱯᱟᱨᱢᱟᱱᱮᱱᱴ ᱠᱤᱪᱮᱱ ᱵᱟᱝ ᱦᱩᱭ ᱠᱟᱱ ᱠᱷᱟᱹᱛᱤᱨ ᱛᱮ᱾ ᱛᱚ ᱚᱱᱟ ᱠᱷᱟᱹᱛᱤᱨ ᱛᱮ ᱱᱚᱰᱮ ᱜᱮ ᱡᱟᱦᱟᱸ ᱞᱮᱠᱟ ᱠᱟᱛᱮᱧ ᱫᱚᱦᱚ ᱠᱟᱜᱼᱟ ᱥᱟᱡᱟᱣ ᱠᱟᱛᱮ, ᱛᱚ ᱚᱱᱟ ᱠᱷᱟᱹᱛᱤᱨ ᱛᱮ ᱪᱮᱫ ᱦᱚᱸ ᱟᱞᱚᱯᱮ ᱢᱚᱱᱮᱭᱟ᱾ ᱟᱨ ᱦᱚᱯᱚᱱ ᱵᱤᱴᱤ ᱫᱚ ᱛᱮᱦᱮᱧ ᱛᱤᱠᱤᱱ ᱵᱮᱲᱟ ᱵᱟᱭ ᱡᱟᱹᱯᱤᱫ ᱠᱟᱜ ᱛᱟᱦᱮᱸᱜᱼᱟ, ᱛᱚ ᱚᱱᱟ ᱠᱷᱟᱹᱛᱤᱨ ᱛᱮ ᱡᱟᱹᱯᱤᱫ ᱠᱮᱜᱼᱟᱭ᱾ ᱟᱨ ᱢᱟᱨᱟᱝ ᱵᱤᱴᱤ ᱫᱚ ᱯᱟᱲᱦᱟᱣ ᱤᱧ ᱫᱩᱲᱩᱵ ᱦᱚᱴᱚ ᱟᱠᱟᱫᱮᱭᱟ, ᱩᱱᱤ ᱯᱟᱲᱦᱟᱣ ᱯᱟᱲᱦᱟᱣ ᱛᱮᱜᱮ ᱱᱚᱰᱮ ᱤᱧ ᱩᱛᱩ ᱦᱚᱧ ᱪᱚᱸᱫᱟ ᱟᱠᱟᱫᱼᱟ᱾ ᱟᱨ ᱫᱟᱠᱟ ᱫᱚ ᱡᱮᱦᱮᱛᱩ ᱮᱱᱟᱝᱟᱜ ᱢᱮᱱᱟᱜ ᱛᱟᱞᱮ ᱜᱮᱭᱟ, ᱚᱱᱟᱜᱤᱧ ᱞᱚᱞᱚᱭᱟ ᱱᱟᱦᱟᱜ ᱡᱚᱢ ᱢᱟᱲᱟᱝ ᱨᱮ, ᱟᱨ ᱫᱟᱠᱟ ᱫᱚ ᱵᱟᱹᱧ ᱪᱚᱸᱫᱟᱭᱟ᱾ ᱟᱨ ᱩᱛᱩ ᱛᱮᱫ ᱤᱧ ᱪᱚᱸᱫᱟᱭᱟ᱾ ᱟᱨ ᱱᱚᱜᱼᱚᱭ ᱛᱟᱨᱟ ᱟᱲᱟᱜ ᱭᱳ ᱛᱟᱹᱠᱤᱱ ᱠᱤᱱ ᱟᱹᱜᱩ ᱟᱠᱟᱫᱼᱟ᱾ ᱱᱚᱜᱼᱚᱭ ᱛᱟᱨᱟ ᱧᱮᱞ ᱠᱟᱜᱼᱟ ᱯᱮ ᱥᱮ ᱵᱟᱝᱟ, ᱱᱚᱣᱟ ᱫᱚ ᱜᱟᱹᱨᱩᱱᱰᱤ ᱟᱲᱟᱜ ᱞᱟᱹᱭᱟ ᱠᱚ ᱟᱞᱮ ᱥᱮᱱ ᱫᱚ᱾ ᱱᱚᱜᱼᱚᱭ ᱛᱟᱨᱟ ᱩᱫᱩᱜ ᱟᱯᱮ ᱠᱟᱹᱱᱟᱹᱧ ᱦᱟᱯᱮ᱾ ᱟᱨ ᱢᱤᱫᱴᱟᱝ ᱠᱟᱛᱷᱟ, ᱱᱤᱛᱚᱜ ᱤᱧ ᱱᱚᱣᱟ ᱩᱛᱩ ᱠᱚᱧ ᱤᱥᱤᱱ ᱦᱩᱭ ᱛᱮ, ᱛᱷᱟᱹᱨᱤ ᱵᱟᱹᱴᱤ ᱠᱚᱧ ᱜᱟᱥᱟᱣᱟ ᱱᱟᱜ᱾ ᱟᱨ ᱟᱞᱮ ᱫᱚ ᱡᱮᱦᱮᱛᱩ ᱚᱲᱟᱜ ᱨᱮᱫᱚ ᱱᱚᱰᱮ ᱮᱠᱷᱚᱱᱳ ᱠᱚᱞ ᱫᱚ ᱵᱟᱝ ᱵᱮᱱᱟᱣ ᱜᱟᱱᱚᱜ ᱠᱟᱱᱟ, ᱤᱧ ᱠᱟᱹᱴᱤᱡ ᱛᱟᱞᱟᱝ ᱥᱟᱺᱜᱤᱧ ᱧᱚᱜ ᱜᱮᱭᱟ ᱠᱚᱞ, ᱛᱚ ᱥᱚᱨᱠᱟᱨᱤ ᱠᱚᱞ ᱡᱟᱦᱟᱸ, ᱛᱚ ᱚᱸᱰᱮᱧ ᱪᱟᱞᱟᱜ ᱜᱮᱭᱟ ᱜᱟᱥᱟᱣ ᱟᱨ ᱛᱷᱟᱹᱨᱤ, ᱫᱟᱜ ᱟᱹᱜᱩ ᱦᱚᱸ᱾ ᱚᱲᱟᱜ ᱨᱮᱫᱚ ᱱᱚᱣᱟ ᱠᱷᱟᱹᱛᱤᱨ ᱱᱤᱛᱚᱜ ᱠᱚᱞ ᱵᱟᱝ ᱵᱮᱱᱟᱣ ᱜᱟᱱᱚᱜ ᱠᱟᱱᱟ, ᱡᱮᱦᱮᱛᱩ ᱱᱤᱛᱚᱜ ᱰᱨᱮᱱ ᱟᱹᱣᱨᱤ ᱵᱮᱱᱟᱜᱼᱟ᱾ ᱛᱚ ᱩᱫᱩᱜᱟᱜ ᱯᱮᱭᱟᱹᱧ ᱮᱱᱟᱝᱚᱜ ᱡᱮ ᱱᱚᱰᱮ ᱦᱚᱨ ᱠᱚ ᱵᱮᱱᱟᱣᱮᱫᱼᱟ, ᱨᱟᱥᱛᱟ ᱠᱚ ᱵᱮᱱᱟᱣᱮᱫᱼᱟ ᱟᱞᱮ ᱚᱲᱟᱜ ᱥᱟᱢᱟᱝ ᱨᱮ᱾ ᱱᱚᱣᱟ ᱨᱟᱥᱛᱟ ᱠᱚ ᱵᱮᱱᱟᱣ ᱠᱚ ᱠᱚᱢᱯᱞᱤᱴᱟ, ᱛᱟᱨᱯᱚᱨᱮ ᱱᱚᱝᱠᱟᱛᱮ ᱰᱨᱮᱱ ᱠᱚ ᱵᱮᱱᱟᱣᱟ ᱱᱚᱣᱟ ᱟᱹᱛᱩ ᱫᱚ᱾ ᱦᱮᱞᱳ ᱯᱷᱨᱮᱱᱰᱥ, ᱱᱤᱭᱟᱹ ᱞᱟᱦᱟ ᱨᱮᱱᱟᱜ ᱵᱞᱚᱜ ᱨᱮ ᱤᱧ ᱡᱚᱛᱚ ᱦᱚᱲ ᱠᱚ ᱨᱤᱠᱩᱭᱮᱥᱴ ᱞᱤᱫᱤᱧ ᱛᱟᱦᱮᱸᱜᱼᱟ ᱤᱧ ᱪᱤᱠᱟᱹᱛᱮ ᱱᱩᱱᱟᱹᱜ ᱪᱮᱦᱨᱟᱧ ᱨᱩᱴᱤ ᱜᱮᱭᱟ᱾ ᱛᱚ ᱛᱮᱦᱮᱧᱤᱧ ᱢᱚᱱᱮ ᱠᱮᱜᱼᱟ ᱱᱚᱣᱟ ᱴᱤᱯᱥ ᱟᱯᱮ ᱥᱟᱞᱟᱜ ᱤᱧ ᱥᱮᱭᱟᱨ ᱞᱟᱹᱜᱤᱫ, ᱤᱧ ᱪᱤᱠᱟᱹᱛᱮ ᱱᱩᱱᱟᱹᱜ ᱪᱮᱦᱨᱟᱧ ᱨᱩᱴᱤ ᱜᱮᱭᱟ᱾ ᱛᱚ ᱡᱚᱛᱚ ᱠᱷᱚᱱ ᱢᱟᱲᱟᱝ ᱨᱮ ᱤᱧ ᱟᱴᱟ ᱨᱮ 1 ᱪᱟᱢᱚᱪ ᱞᱮᱠᱟ ᱵᱩᱞᱩᱝ ᱤᱧ ᱮᱢᱟᱜᱼᱟ᱾ ᱛᱚ ᱚᱱᱟ ᱵᱩᱞᱩᱝ ᱟᱴᱟ ᱥᱟᱞᱟᱜ ᱵᱮᱥ ᱴᱷᱤᱠᱤᱧ ᱥᱤᱯᱤᱭᱟ᱾ ᱛᱚ ᱱᱤᱛᱚᱜ ᱤᱧ ᱵᱮᱥ ᱴᱷᱤᱠ ᱥᱤᱯᱤ ᱦᱩᱭ ᱠᱟᱱ ᱛᱤᱧᱟᱹ᱾ ᱤᱱᱟᱹ ᱛᱟᱭᱚᱢ ᱨᱩᱢ ᱴᱮᱢᱯᱟᱨᱮᱪᱟᱨ ᱨᱮ ᱛᱟᱦᱮᱱ ᱫᱟᱜ, ᱡᱟᱦᱟᱸ ᱱᱚᱨᱢᱟᱞᱤ ᱮᱢᱱᱤ ᱫᱟᱜ, ᱡᱟᱦᱟᱸ ᱴᱷᱤᱞᱤ ᱨᱮ ᱤᱧ ᱟᱹᱭᱩᱵ ᱵᱮᱲᱟᱧ ᱯᱮᱨᱮᱡ ᱞᱮᱫ ᱛᱟᱦᱮᱸᱜᱼᱟ, ᱛᱚ ᱚᱱᱟ ᱫᱟᱜ ᱛᱮᱜᱮ ᱤᱧ ᱱᱚᱣᱟ ᱟᱴᱟᱧ ᱥᱤᱯᱤᱭᱮᱜᱼᱟ᱾ ᱟᱨ ᱠᱟᱹᱴᱤᱡ ᱠᱟᱹᱴᱤᱡ ᱠᱟᱛᱮ ᱤᱧ ᱫᱟᱜ ᱤᱧ ᱦᱟᱛᱟᱣᱟ, ᱢᱤᱫ ᱫᱷᱟᱣ ᱨᱮ ᱫᱚᱢᱮ ᱰᱷᱮᱨ ᱫᱟᱜ ᱵᱟᱹᱧ ᱦᱟᱛᱟᱣᱟ᱾ ᱢᱤᱫ ᱫᱷᱟᱣ ᱨᱮ ᱫᱚᱢᱮ ᱰᱷᱮᱨ ᱫᱟᱜ ᱦᱟᱛᱟᱣ ᱞᱮᱠᱷᱟᱱ ᱫᱚ ᱱᱚᱰᱮ ᱟᱴᱟ ᱪᱮᱦᱨᱟ ᱵᱟᱝ ᱥᱤᱯᱤᱜᱼᱟ ᱟᱨ ᱦᱚᱭᱛᱳ ᱵᱟ ᱫᱚᱢᱮ ᱫᱟᱜ ᱫᱟᱜᱚᱜᱼᱟ, ᱡᱟᱦᱟᱸᱛᱮ ᱨᱩᱴᱤ ᱪᱮᱦᱨᱟ ᱵᱟᱝ ᱦᱩᱭᱩᱜᱼᱟ, ᱨᱩᱴᱤ ᱨᱤᱫ ᱪᱮᱦᱨᱟ ᱵᱟᱝ ᱦᱩᱭᱩᱜᱼᱟ᱾ ᱟᱨ ᱨᱩᱴᱤ ᱨᱤᱫ ᱪᱮᱦᱨᱟ ᱵᱟᱝ ᱦᱩᱭ ᱞᱮᱱᱠᱷᱟᱱ ᱨᱩᱴᱤ ᱪᱮᱦᱨᱟ ᱤᱥᱤᱱ ᱦᱚᱸ ᱵᱟᱝ ᱤᱥᱤᱱᱚᱜᱼᱟ, ᱯᱷᱩᱞᱟᱹᱣ ᱦᱚᱸ ᱵᱟᱝ ᱯᱷᱩᱞᱟᱹᱜᱼᱟ᱾ ᱛᱚ ᱚᱱᱟ ᱠᱷᱟᱹᱛᱤᱨ ᱛᱮ ᱥᱚᱵ ᱥᱚᱢᱚᱭ ᱯᱮ ᱪᱮᱥᱴᱟᱭᱟ ᱟᱴᱟ ᱥᱤᱯᱤ ᱥᱚᱢᱚᱭ ᱠᱚᱢ ᱠᱚᱢ ᱠᱟᱛᱮ ᱫᱟᱜ ᱦᱟᱛᱟᱣ ᱠᱟᱛᱮ ᱟᱴᱟ ᱥᱤᱯᱤ ᱨᱮᱱᱟᱜ᱾ ᱛᱚ ᱱᱚᱰᱮ ᱤᱧ ᱱᱚᱝᱠᱟ ᱠᱟᱛᱮ ᱜᱮ ᱥᱤᱯᱤ ᱦᱟᱛᱟᱣ ᱤᱧ᱾ ᱛᱚ ᱱᱚᱣᱟ ᱟᱴᱟ ᱥᱤᱯᱤ ᱛᱮ 15 ᱢᱤᱱᱤᱴ ᱞᱮᱠᱟ ᱞᱟᱜᱟᱜᱼᱟ᱾ ᱛᱚ ᱤᱧ ᱱᱚᱝᱠᱟ ᱜᱮ ᱦᱟᱞᱠᱟ ᱦᱟᱞᱠᱟ ᱫᱟᱜ ᱤᱧ ᱛᱤᱨᱯᱤ ᱦᱟᱛᱟᱭᱮᱜᱼᱟ ᱟᱨᱤᱧ ᱥᱤᱯᱤᱭᱮᱜᱼᱟ᱾ ᱟᱨ ᱱᱤᱛᱚᱜ ᱤᱧ ᱟᱹᱰᱤ ᱜᱟᱱ ᱥᱤᱯᱤ ᱦᱩᱭ ᱠᱟᱱ ᱛᱤᱧᱟ᱾ ᱤᱱᱟᱹ ᱛᱟᱭᱚᱢ 15 ᱢᱤᱱᱤᱴ ᱵᱟᱫ ᱤᱧ ᱱᱚᱜᱼᱚᱭ ᱛᱟᱨᱟ ᱟᱴᱟ ᱥᱤᱯᱤ ᱠᱚᱢᱯᱞᱤᱴ ᱟᱠᱟᱱ ᱛᱤᱧᱟ᱾ ᱛᱚ ᱤᱱᱟᱹ ᱛᱟᱭᱚᱢ ᱟᱨ ᱠᱟᱹᱴᱤᱡ ᱥᱤᱯᱤ ᱠᱟᱛᱮ ᱤᱧ ᱱᱚᱣᱟ 20 ᱢᱤᱱᱤᱴ ᱞᱟᱹᱜᱤᱫ ᱤᱧ ᱛᱮᱱ ᱠᱟᱛᱮᱧ ᱫᱚᱦᱚ ᱠᱟᱜᱼᱟ᱾ ᱛᱚ 20 ᱢᱤᱱᱤᱴ ᱯᱚᱨᱮᱧ ᱦᱤᱡᱩᱜ ᱠᱟᱱᱟ᱾ ᱛᱚ ᱱᱚᱜᱼᱚᱭ ᱛᱟᱨᱟ 20 ᱢᱤᱱᱤᱴ ᱦᱩᱭ ᱠᱟᱱᱟ ᱟᱨ ᱱᱤᱛᱚᱜ ᱤᱧ ᱱᱚᱣᱟ ᱛᱷᱟᱹᱨᱤ ᱚᱪᱚᱜ ᱠᱟᱛᱮ ᱠᱟᱹᱴᱤᱡ ᱛᱟᱞᱟᱝ ᱱᱚᱣᱟ ᱨᱮ ᱟᱴᱟᱧ ᱮᱨᱟᱜᱼᱟ, ᱡᱟᱛᱮ ᱛᱤᱨᱮ ᱟᱞᱚ ᱞᱟᱴᱷᱟᱜ ᱢᱟ, ᱚᱱᱟ ᱠᱷᱟᱹᱛᱤᱨ ᱛᱮ᱾ ᱟᱨ ᱱᱚᱣᱟ ᱟᱨᱚ 10 ᱢᱤᱱᱤᱴ ᱞᱮᱠᱟᱧ ᱥᱤᱯᱤᱭᱟ᱾ ᱤᱱᱟᱹ ᱛᱟᱭᱚᱢ ᱟᱯᱮ ᱟᱯᱮᱭᱟᱜ ᱥᱟᱭᱤᱡᱽ ᱚᱱᱩᱡᱟᱭᱤ ᱜᱮ ᱜᱳᱞ ᱜᱳᱞ ᱠᱟᱛᱮ ᱵᱮᱱᱟᱣ ᱫᱟᱲᱮᱭᱟᱜᱼᱟ ᱯᱮ, ᱪᱮᱫ ᱞᱮᱠᱟ ᱯᱮ ᱥᱟᱭᱤᱡᱽ, ᱫᱚᱢᱮ ᱢᱟᱨᱟᱝ ᱯᱮ ᱠᱩᱥᱤᱭᱟᱜᱼᱟ ᱥᱮ ᱦᱩᱰᱤᱧ᱾ ᱛᱚ ᱤᱱᱟᱹ ᱛᱟᱭᱚᱢ ᱤᱧ ᱱᱚᱜᱼᱚᱭ ᱛᱟᱨᱟ ᱛᱟᱣᱟᱧ ᱪᱚᱸᱫᱟ ᱟᱠᱟᱫᱼᱟ ᱟᱨ ᱛᱟᱣᱟ ᱞᱚᱞᱚ ᱟᱠᱟᱱ ᱛᱤᱧᱟ᱾ ᱤᱱᱟᱹ ᱛᱟᱭᱚᱢ ᱤᱧ ᱱᱚᱣᱟ ᱨᱩᱴᱤᱧ ᱮᱢᱟ᱾ ᱥᱚᱵ ᱥᱚᱢᱚᱭ ᱨᱩᱴᱤ ᱥᱚᱢᱚᱭ ᱯᱮ ᱱᱚᱣᱟ ᱯᱮ ᱠᱷᱮᱭᱟᱞᱟ ᱡᱮ ᱛᱟᱣᱟ ᱡᱟᱛᱮ ᱞᱚᱞᱚ ᱛᱟᱦᱮᱱ ᱢᱟ, ᱛᱟᱣᱟ ᱡᱟᱛᱮ ᱞᱚᱞᱚ ᱠᱚᱜ ᱢᱟ, ᱫᱚᱢᱮ ᱫᱚ ᱵᱟᱝ, ᱢᱟᱱᱮ ᱞᱚᱞᱚ ᱛᱟᱦᱮᱱ ᱢᱟ᱾ ᱟᱨ ᱵᱟᱝᱠᱷᱟᱱ ᱱᱚᱣᱟ ᱨᱩᱴᱤ ᱛᱟᱣᱟ ᱨᱮ ᱞᱟᱴᱷᱟᱜᱼᱟ, ᱪᱮᱦᱨᱟ ᱨᱩᱴᱤ ᱵᱟᱝ ᱦᱩᱭᱩᱜᱼᱟ ᱟᱨ ᱨᱩᱴᱤ ᱦᱚᱸ ᱵᱟᱝ ᱯᱷᱩᱞᱟᱹᱜᱼᱟ᱾ ᱛᱚ ᱚᱱᱟ ᱠᱷᱟᱹᱛᱤᱨ ᱛᱮ ᱥᱚᱵ ᱥᱚᱢᱚᱭ ᱛᱟᱣᱟ ᱡᱟᱛᱮ ᱞᱚᱞᱚ ᱛᱟᱦᱮᱱ ᱢᱟ, ᱚᱱᱟ ᱥᱮᱱ ᱠᱷᱮᱭᱟᱞ ᱯᱮ ᱫᱚᱦᱚᱭᱟ᱾ ᱛᱚ ᱱᱚᱛᱮ ᱤᱧ ᱢᱤᱫᱴᱟᱝ ᱨᱩᱴᱤᱧ ᱪᱚᱸᱫᱟ ᱟᱠᱟᱫᱼᱟ ᱟᱨ ᱢᱤᱫᱴᱟᱝ ᱨᱩᱴᱤᱧ ᱨᱤᱫ ᱮᱜᱼᱟ᱾ ᱟᱨ ᱥᱮᱸᱜᱮᱞ ᱨᱮᱱᱟᱜ ᱯᱷᱞᱮᱢ ᱫᱚ ᱠᱟᱹᱴᱤᱡ ᱠᱚᱢ ᱜᱮ ᱛᱟᱦᱮᱱᱟ, ᱫᱚᱢᱮ ᱰᱷᱮᱨ ᱫᱚ ᱵᱟᱹᱧ ᱡᱩᱞᱟ, ᱟᱨ ᱵᱟᱝᱠᱷᱟᱱ ᱨᱩᱴᱤ ᱨᱚᱸᱜᱚᱜᱼᱟ ᱟᱨ ᱵᱟᱝ ᱯᱷᱩᱞᱟᱹᱜᱼᱟ ᱦᱟᱸᱜ᱾ ᱛᱚ ᱤᱱᱟᱹ ᱛᱟᱭᱚᱢ ᱠᱟᱹᱴᱤᱡ ᱠᱟᱹᱴᱤᱡ ᱢᱤᱫ ᱫᱷᱟᱨᱮ ᱤᱥᱤᱱ ᱯᱚᱨ ᱟᱨ ᱢᱤᱫ ᱫᱷᱟᱨᱮᱧ ᱩᱞᱴᱟᱹᱣᱟᱜᱼᱟ᱾ ᱟᱨ ᱱᱚᱝᱠᱟ ᱵᱟᱹᱭ ᱵᱟᱹᱭ ᱛᱤᱧ ᱟᱹᱪᱩᱨᱟᱜᱼᱟ ᱚᱱᱟ ᱨᱩᱴᱤ, ᱡᱟᱛᱮ ᱟᱞᱚ ᱨᱚᱸᱜᱚᱜ ᱢᱟ᱾ ᱢᱤᱫ ᱴᱷᱮᱱ ᱛᱟᱦᱮᱸ ᱞᱮᱱᱠᱷᱟᱱ ᱚᱱᱟ ᱨᱩᱴᱤ ᱨᱚᱸᱜᱚᱜᱼᱟ, ᱛᱚ ᱚᱱᱟ ᱠᱷᱟᱹᱛᱤᱨ ᱛᱮ ᱵᱟᱹᱭ ᱵᱟᱹᱭ ᱛᱮ ᱟᱹᱪᱩᱨᱟᱜ ᱦᱩᱭᱩᱜᱼᱟ ᱨᱩᱴᱤ, ᱡᱚᱛᱚᱠᱷᱚᱱ ᱵᱟᱝ ᱚᱱᱟ ᱥᱟᱭᱤᱰ ᱨᱮ ᱯᱩᱨᱟᱹᱯᱩᱨᱤ ᱵᱨᱟᱣᱩᱱ ᱵᱨᱟᱣᱩᱱᱚᱜ ᱠᱟᱱᱟ ᱩᱱ ᱜᱷᱟᱹᱲᱤᱡ᱾ ᱟᱨ ᱥᱮᱸᱜᱮᱞ ᱨᱮᱱᱟᱜ ᱯᱷᱞᱮᱢ ᱫᱚ ᱢᱤᱰᱤᱭᱟᱢ ᱜᱤᱧ ᱫᱚᱦᱚᱭᱟ, ᱩᱱᱟᱹᱜ ᱫᱚᱢᱮ ᱰᱷᱮᱨ ᱫᱚ ᱵᱟᱹᱧ ᱡᱩᱞᱟᱜᱼᱟ᱾ ᱛᱚ ᱟᱨ ᱢᱤᱫ ᱫᱷᱟᱨᱮ ᱛᱮ ᱠᱟᱹᱴᱤᱡ ᱠᱟᱹᱴᱤᱡ ᱤᱧ ᱯᱨᱮᱥᱟᱨᱟᱜᱼᱟ, ᱠᱟᱹᱴᱤᱡ ᱠᱟᱹᱴᱤᱡ, ᱫᱚᱢᱮ ᱰᱷᱮᱨ ᱫᱚ ᱵᱟᱝ᱾ ᱤᱱᱟᱹ ᱛᱟᱭᱚᱢ ᱤᱧ ᱩᱞᱴᱟᱹᱣᱟᱜᱼᱟ ᱨᱩᱴᱤ᱾ ᱛᱚ ᱱᱤᱛᱚᱜ ᱫᱚ ᱤᱧ ᱫᱷᱟᱨᱮ ᱫᱷᱟᱨᱮ ᱛᱮ ᱦᱟᱞᱠᱟ ᱦᱟᱞᱠᱟᱧ ᱯᱨᱮᱥᱟᱨᱟ, ᱨᱩᱴᱤ ᱟᱡ ᱛᱮᱜᱮ ᱯᱷᱩᱞᱟᱹᱜᱼᱟ ᱱᱟᱦᱟᱜ᱾ ᱛᱚ ᱦᱟᱞᱠᱟ ᱦᱟᱞᱠᱟ ᱠᱟᱹᱴᱤᱡ ᱛᱟᱞᱟᱝ ᱯᱚᱨᱮ, ᱛᱚ ᱦᱟᱞᱠᱟ ᱦᱟᱞᱠᱟᱧ ᱯᱨᱮᱥᱟᱨᱟᱜᱼᱟ, ᱟᱹᱰᱤ ᱦᱟᱞᱠᱟ᱾ ᱛᱚ ᱱᱚᱜᱼᱚᱭ ᱛᱟᱨᱟ ᱧᱮᱞᱮᱫ ᱯᱮ, ᱨᱩᱴᱤ ᱪᱮᱫ ᱪᱮᱦᱨᱟ ᱯᱷᱩᱞᱟᱹᱜ ᱠᱟᱱᱟ ᱟᱨ ᱤᱥᱤᱱ ᱦᱚᱸ ᱫᱚᱢᱮ ᱪᱮᱦᱨᱟ ᱤᱥᱤᱱᱚᱜ ᱠᱟᱱᱟ᱾ ᱯᱩᱨᱟᱹᱯᱩᱨᱤ ᱫᱚᱢᱮ ᱪᱮᱦᱨᱟ ᱯᱷᱩᱞᱟᱹᱣ ᱮᱱᱟ ᱟᱨ ᱫᱚᱢᱮ ᱪᱮᱦᱨᱟ ᱤᱥᱤᱱ ᱟᱠᱟᱱᱟ᱾ ᱟᱨ ᱱᱚᱝᱠᱟ ᱜᱮ ᱤᱧᱟᱹᱜ ᱨᱩᱴᱤ ᱫᱚ ᱡᱷᱚᱛᱚ ᱜᱮ ᱫᱚᱢᱮ ᱪᱮᱦᱨᱟ ᱯᱷᱩᱞᱟᱹᱜ ᱜᱮᱭᱟ᱾ ᱟᱨ ᱟᱯᱮ ᱦᱚᱸ ᱱᱚᱝᱠᱟ ᱠᱟᱛᱮ ᱨᱩᱴᱤ ᱠᱟᱛᱮ ᱧᱮᱞ ᱯᱮ, ᱟᱯᱮ ᱦᱚᱸ ᱱᱚᱝᱠᱟ ᱜᱮ ᱫᱚᱢᱮ ᱪᱮᱦᱨᱟ ᱯᱷᱩᱞᱟᱹᱜ ᱛᱟᱯᱮᱭᱟ᱾ ᱟᱨ ᱨᱩᱴᱤ ᱨᱮᱱᱟᱜ ᱥᱮᱯ ᱫᱚ ᱱᱤᱛᱚᱜ ᱫᱚ ᱨᱩᱴᱤ ᱨᱮᱱᱟᱜ ᱥᱮᱯ ᱨᱮᱫᱚ ᱟᱞᱚᱯᱮ ᱪᱟᱞᱟᱜᱼᱟ, ᱠᱟᱨᱚᱱ ᱵᱟᱹᱭ ᱵᱟᱹᱭ ᱛᱮ ᱯᱟᱹᱨᱠᱟᱹᱣ ᱞᱮᱱᱠᱷᱟᱱ ᱨᱩᱴᱤ ᱨᱮᱱᱟᱜ ᱥᱮᱯ ᱫᱚ ᱟᱡ ᱛᱮᱜᱮ ᱴᱷᱤᱠᱚᱜᱼᱟ᱾ ᱤᱧ ᱦᱚᱸ ᱢᱟᱲᱟᱝ ᱫᱚ ᱫᱚᱢᱮ ᱪᱮᱦᱨᱟ ᱫᱚ ᱵᱟᱹᱧ ᱨᱩᱴᱤ ᱫᱟᱲᱮᱭᱟᱜ ᱛᱟᱦᱮᱸᱜᱼᱟ, ᱵᱟᱹᱭ ᱵᱟᱹᱭ ᱛᱮ ᱯᱟᱹᱨᱠᱟᱹᱣ ᱛᱮ ᱱᱮᱛᱟᱨ ᱫᱚ ᱪᱮᱦᱨᱟ ᱜᱤᱧ ᱨᱩᱴᱤ ᱫᱟᱲᱮᱭᱟᱜ ᱜᱮᱭᱟ᱾ ᱛᱚ ᱨᱩᱴᱤ ᱵᱮᱱᱟᱣ ᱤᱫᱤ ᱦᱩᱭᱩᱜᱼᱟ, ᱤᱱᱟᱹ ᱠᱷᱟᱱ ᱟᱡ ᱟᱡ ᱛᱮᱜᱮ ᱴᱷᱤᱠᱚᱜ ᱜᱮᱭᱟ᱾ ᱛᱚ ᱟᱨ ᱢᱤᱫᱴᱟᱝ ᱤᱧᱤᱧ ᱩᱫᱩᱜ ᱟᱯᱮ ᱠᱟᱱᱟ ᱪᱮᱫ ᱞᱮᱠᱟᱧ ᱨᱩᱴᱤᱭᱮᱜᱼᱟ᱾ ᱛᱚ ᱢᱤᱫᱴᱟᱝ ᱨᱩᱴᱤ ᱟᱬᱜᱚ ᱛᱟᱭᱚᱢ ᱛᱟᱣᱟ ᱵᱮᱥ ᱴᱷᱤᱠ ᱡᱚᱫ ᱯᱷᱟᱨᱪᱟᱭᱟᱯᱮ, ᱤᱱᱟᱹ ᱛᱟᱭᱚᱢ ᱟᱨ ᱢᱤᱫᱴᱟᱝ ᱨᱩᱴᱤ ᱯᱮ ᱮᱢᱟ ᱟᱨᱠᱤ ᱛᱟᱣᱟ ᱨᱮ᱾ ᱛᱚ ᱱᱤᱛᱚᱜ ᱤᱧ ᱱᱚᱜᱼᱚᱭ ᱛᱟᱨᱟ ᱢᱤᱫ ᱫᱷᱟᱨᱮ ᱛᱮ ᱤᱥᱤᱱ ᱠᱟᱱ ᱛᱤᱧᱟᱹ, ᱤᱱᱟᱹ ᱛᱟᱭᱚᱢ ᱤᱧ ᱩᱞᱴᱟᱹᱣ ᱠᱟᱜᱼᱟ ᱟᱨ ᱢᱤᱫ ᱫᱷᱟᱨᱮ ᱛᱮ ᱱᱚᱜᱼᱚᱭ ᱠᱟᱹᱴᱤᱡ ᱠᱟᱹᱴᱤᱡ ᱠᱟᱛᱮ ᱤᱧ ᱟᱹᱪᱩᱨᱟᱜᱼᱟ᱾ ᱤᱱᱟᱹ ᱛᱟᱭᱚᱢ ᱢᱤᱫ ᱫᱷᱟᱨᱮ ᱵᱨᱟᱣᱩᱱ ᱵᱨᱟᱣᱩᱱ ᱟᱠᱟᱱᱟ ᱱᱚᱜᱼᱚᱭ ᱛᱟᱨᱟ᱾ ᱤᱱᱟᱹ ᱛᱟᱭᱚᱢ ᱱᱚᱣᱟ ᱨᱩᱴᱤᱧ ᱩᱞᱴᱟᱹᱣᱟᱜᱼᱟ᱾ ᱟᱨ ᱫᱷᱟᱨᱮ ᱫᱷᱟᱨᱮ ᱛᱮ ᱱᱤᱛᱚᱜ ᱦᱟᱞᱠᱟ ᱦᱟᱞᱠᱟᱧ ᱯᱨᱮᱥᱟᱨᱟ, ᱟᱹᱰᱤ ᱦᱟᱞᱠᱟ᱾ ᱛᱚ ᱱᱚᱜᱼᱚᱭ ᱛᱟᱨᱟ ᱤᱧᱟᱹᱜ ᱨᱩᱴᱤ ᱦᱩᱭᱱᱟ, ᱱᱚᱣᱟ ᱦᱚᱸ ᱯᱷᱩᱞᱟᱹᱣᱮᱱᱟ ᱫᱚᱢᱮ ᱪᱮᱦᱨᱟ᱾ ᱟᱨ ᱱᱚᱝᱠᱟ ᱠᱟᱛᱮ ᱜᱮ ᱤᱧ ᱵᱟᱫ ᱵᱟᱹᱠᱤ ᱨᱩᱴᱤ ᱠᱚᱦᱚᱸᱧ ᱠᱚᱢᱯᱞᱤᱴ ᱞᱮᱜᱮ᱾ ᱟᱨ ᱟᱯᱮ ᱦᱚᱸ ᱱᱚᱝᱠᱟ ᱠᱟᱛᱮ ᱜᱮ ᱴᱨᱟᱭ ᱯᱮ᱾ ᱱᱟᱯᱠᱤᱱ ᱫᱚ ᱠᱤ ᱡᱟᱹᱱᱤ ᱵᱮᱜᱽ ᱨᱮᱜᱮ ᱛᱚ ᱛᱟᱦᱮᱸ ᱞᱮᱱ ᱛᱟᱭᱟ ᱛᱚ᱾ ᱳ ᱢᱟ, ᱴᱟᱴᱟ᱾ ᱦᱮᱞᱳ ᱯᱷᱨᱮᱱᱰᱥ, ᱡᱚᱛᱚ ᱠᱚᱜᱮ ᱥᱟᱹᱜᱩᱱ ᱥᱮᱛᱟᱜ᱾ ᱟᱨ ᱱᱤᱛᱚᱜ ᱫᱚ ᱥᱮᱛᱟᱜ ᱠᱟᱱᱟ, ᱛᱚ ᱦᱚᱞᱟ ᱤᱧ ᱵᱞᱚᱜ ᱵᱟᱹᱧ ᱠᱚᱱᱴᱤᱱᱤᱭᱩ ᱫᱟᱲᱮ ᱠᱟᱣᱜᱼᱟ᱾ ᱢᱤᱫᱴᱟᱝ ᱫᱤᱫᱤ ᱥᱟᱞᱟᱜ ᱨᱚᱯᱚᱲ ᱦᱩᱭᱩᱜ ᱠᱟᱱ ᱛᱟᱦᱮᱸᱜᱼᱟ, ᱛᱚ ᱚᱱᱟ ᱠᱷᱟᱹᱛᱤᱨ ᱛᱮ᱾ ᱟᱨ ᱤᱱᱟᱹ ᱛᱟᱭᱚᱢ ᱟᱵᱟᱨ ᱦᱚᱯᱚᱱ ᱵᱤᱴᱤ ᱦᱚᱸ ᱡᱟᱹᱨᱤᱭᱮᱫ ᱛᱟᱦᱮᱸᱜ ᱠᱟᱹᱴᱤᱡ ᱡᱟᱹᱯᱤᱫ ᱞᱟᱹᱜᱤᱫ ᱛᱮ, ᱛᱚ ᱩᱱᱤᱧ ᱡᱟᱹᱯᱤᱫ ᱠᱮᱫᱮᱭᱟ᱾ ᱛᱚ ᱩᱱᱤ ᱡᱟᱹᱯᱤᱫ ᱡᱟᱹᱯᱤᱫ ᱛᱮᱜᱮ ᱤᱧ ᱦᱚᱸᱧ ᱡᱟᱹᱯᱤᱫ ᱠᱮᱜᱼᱟ᱾ ᱟᱫᱚ ᱦᱤᱲᱤᱧ ᱠᱮᱜᱼᱟᱹᱧ ᱡᱮ ᱤᱧ ᱫᱚ ᱵᱞᱚᱜ ᱤᱧ ᱥᱩᱴ ᱮᱫ ᱛᱟᱦᱮᱸᱜᱼᱟ᱾ ᱛᱚ ᱚᱱᱟ ᱠᱷᱟᱹᱛᱤᱨ ᱛᱮ ᱦᱚᱞᱟ ᱤᱧ ᱵᱞᱚᱜ ᱟᱫᱚ ᱵᱟᱹᱧ ᱵᱮᱱᱟᱣ ᱫᱟᱲᱮ ᱠᱟᱣᱜᱼᱟ ᱥᱮ ᱵᱟᱹᱧ ᱢᱩᱪᱟᱹᱫ ᱫᱟᱲᱮ ᱠᱟᱣᱜᱼᱟ ᱵᱞᱚᱜ᱾ ᱛᱚ ᱚᱱᱟ ᱠᱷᱟᱹᱛᱤᱨ ᱛᱮ ᱛᱮᱦᱮᱧ ᱥᱮᱛᱟᱜ ᱵᱮᱨᱮᱫ ᱠᱟᱛᱮ ᱤᱧ ᱱᱚᱣᱟ ᱵᱞᱚᱜ ᱤᱧ ᱠᱚᱱᱴᱤᱱᱤᱭᱩᱮᱫᱼᱟ᱾ ᱛᱚ ᱱᱤᱛᱚᱜ ᱫᱚ ᱵᱤᱴᱤ ᱥᱠᱩᱞᱤᱧ ᱵᱷᱮᱡᱟ ᱟᱠᱟᱫᱮᱭᱟ ᱟᱨ ᱦᱚᱯᱚᱱ ᱵᱤᱴᱤ ᱦᱚᱸᱧ ᱡᱚᱢ ᱦᱚᱪᱚ ᱟᱠᱟᱫᱮᱭᱟ, ᱩᱱᱤ ᱫᱚ ᱚᱱᱛᱮ ᱨᱮ ᱠᱟᱹᱴᱤᱡ ᱠᱷᱮᱞ ᱠᱟᱱᱟᱭ ᱟᱨ ᱤᱧ ᱱᱤᱛᱚᱜ ᱤᱧ ᱡᱚᱢᱟ᱾ ᱟᱨ ᱱᱚᱛᱮ ᱤᱧ ᱱᱤᱛᱚᱜ ᱨᱩᱴᱤᱧ ᱦᱟᱛᱟᱣ ᱟᱠᱟᱫᱼᱟ ᱟᱨ ᱩᱛᱩ ᱟᱨ ᱛᱚᱣᱟ᱾ ᱟᱨ ᱰᱮᱞᱤ ᱜᱮ ᱤᱧ ᱫᱚ ᱱᱚᱣᱟ ᱜᱤᱧ ᱡᱚᱢ ᱜᱮᱭᱟ ᱥᱮᱛᱟᱜ ᱵᱮᱲᱟ ᱫᱚ, ᱛᱚᱣᱟ ᱨᱩᱴᱤ᱾ ᱟᱨ ᱚᱠᱟ ᱫᱤᱱ ᱫᱚ ᱩᱛᱩ ᱵᱟᱹᱧ ᱤᱥᱤᱱ ᱠᱷᱟᱱ ᱩᱛᱩ ᱥᱩᱫᱷᱩ ᱛᱚᱣᱟ ᱟᱨ ᱨᱩᱴᱤ ᱜᱤᱧ ᱡᱚᱢ ᱜᱮᱭᱟ᱾ ᱟᱨ ᱪᱤᱠᱟᱹᱭᱮᱱᱟ ᱠᱚ? ᱟᱨ ᱟᱞᱮ ᱚᱲᱟᱜ ᱥᱟᱢᱟᱝ ᱨᱮ ᱚᱸᱰᱮ ᱩᱫᱩᱜ ᱠᱟᱜ ᱯᱮᱭᱟᱹᱧ, ᱦᱚᱨ ᱠᱚ ᱵᱮᱱᱟᱣᱮᱫᱼᱟ, ᱛᱚ ᱚᱱᱟ ᱠᱷᱟᱹᱛᱤᱨ ᱛᱮ ᱫᱚᱢᱮ ᱯᱨᱚᱵᱞᱮᱢ ᱦᱩᱭᱩᱜ ᱠᱟᱱᱟ᱾ ᱟᱞᱮᱭᱟᱜ ᱚᱲᱟᱜ ᱨᱮᱱᱟᱜ ᱡᱟᱦᱟᱸ ᱵᱟᱛᱷᱨᱩᱢ ᱨᱮᱱᱟᱜ ᱠᱚᱞ ᱢᱮᱱᱟᱜᱼᱟ, ᱚᱱᱟᱴᱟᱜ ᱯᱟᱭᱤᱯ ᱫᱚ ᱚᱱᱠᱟ ᱛᱮᱜᱮ ᱪᱟᱞᱟᱣ ᱟᱠᱟᱱᱟ, ᱛᱚ ᱚᱱᱟ ᱠᱚ ᱚᱪᱚᱜ ᱠᱟᱜ ᱛᱟᱞᱮᱭᱟ᱾ ᱛᱚ ᱤᱧ ᱥᱚᱵᱚᱫ ᱠᱚ ᱵᱟᱹᱧ ᱫᱟᱲᱮᱭᱟᱜ ᱠᱟᱱᱟ ᱱᱚᱰᱮ, ᱚᱱᱟ ᱠᱷᱟᱹᱛᱤᱨ ᱛᱮ ᱮᱴᱟᱜ ᱠᱚᱞ ᱨᱮ ᱪᱟᱞᱟᱣ ᱦᱩᱭᱩᱜ ᱠᱟᱱ ᱛᱤᱧᱟᱹ, ᱚᱱᱟ ᱠᱷᱟᱹᱛᱤᱨ ᱛᱮ ᱠᱟᱹᱴᱤᱡ ᱯᱨᱚᱵᱞᱮᱢ ᱦᱩᱭᱩᱜ ᱠᱟᱱᱟ᱾ ᱡᱚᱸᱫᱽᱨᱟ ᱠᱚᱠᱚ ᱫᱮᱠᱷᱟᱣᱟ᱾ ᱟᱫᱚ ᱱᱚᱰᱮ ᱤᱧ ᱱᱤᱛᱚᱜ ᱤᱧ ᱜᱟᱥᱟᱣᱟ, ᱡᱮᱦᱮᱛᱩ ᱟᱞᱮᱭᱟᱜ ᱠᱚᱞ ᱨᱮᱱᱟᱜ ᱯᱟᱭᱤᱯ ᱫᱚᱠᱚ ᱠᱷᱩᱞᱟᱹᱣ ᱟᱠᱟᱫᱼᱟ᱾ ᱵᱟᱝ, ᱟᱞᱮᱭᱟᱜ ᱵᱟᱝ᱾ ᱫᱟᱜ ᱯᱟᱭᱤᱯ ᱫᱚᱞᱮ ᱨᱟᱲᱟ ᱟᱠᱟᱫᱼᱟ, ᱟᱵᱟᱨ ᱱᱟᱣᱟ ᱛᱮᱞᱮ ᱡᱚᱭᱮᱱ ᱮᱫᱟ ᱱᱚᱜᱼᱚ ᱱᱚᱝᱠᱟ ᱛᱮ᱾ ᱡᱟᱭᱜᱟ ᱠᱚ ᱵᱮᱱᱟᱣ ᱟᱠᱟᱫ ᱦᱮᱵᱤ ᱪᱮᱦᱨᱟ᱾ ᱠᱚᱢᱯᱤᱭᱩᱴᱟᱨ ᱨᱮ ᱡᱟᱦᱟᱸ ᱛᱤᱥ ᱡᱩᱫᱤᱢ ᱧᱮᱞᱟ, ᱱᱚᱣᱟ ᱨᱟᱥᱛᱟ ᱱᱚᱝᱠᱟ ᱠᱚ ᱵᱮᱱᱟᱣᱮᱫ ᱛᱟᱦᱮᱸᱜᱼᱟ, ᱟᱢ ᱡᱮᱢᱚᱱ ᱟᱹᱰᱤ ᱫᱤᱱᱮᱢ ᱛᱩᱞᱟᱹᱣ ᱞᱮᱫ ᱛᱟᱦᱮᱸ ᱱᱚᱣᱟ ᱟᱹᱛᱩ ᱪᱮᱫ ᱞᱮᱠᱟ, ᱚᱠᱚᱭ ᱴᱷᱮᱱ ᱦᱚᱸ ᱱᱚᱣᱟ ᱪᱷᱚᱵᱤ ᱠᱚ ᱠᱤᱱᱛᱩ ᱵᱟᱹᱱᱩᱜᱼᱟ᱾ ᱞᱟᱠᱤᱞᱤ ᱟᱵᱚ ᱴᱷᱮᱱ ᱢᱮᱱᱟᱜᱼᱟ, ᱦᱮᱸ ᱥᱮ? ᱚᱸᱰᱮ ᱠᱷᱚᱱ ᱚᱸᱰᱮ ᱤᱱᱴᱩᱠᱩ ᱞᱟ ᱦᱩᱭᱩᱜ ᱛᱤᱧᱟᱹ, ᱪᱮᱫ ᱦᱚᱸ ᱵᱟᱝ᱾ ᱛᱤᱱᱟᱹᱜ, ᱚᱠᱟᱨᱮ? ᱚᱱᱟ ᱢᱩᱪᱟᱹᱫ ᱠᱷᱚᱱ ᱚᱱᱟ ᱢᱩᱪᱟᱹᱫ 8 ᱯᱷᱩᱴ ᱜᱟᱱ᱾ ᱱᱚᱝᱠᱟ ᱛᱮ? ᱵᱟᱝ, ᱵᱟᱝ, ᱦᱟᱱᱟ᱾ 8 ᱯᱷᱩᱴ ᱜᱟᱱ ᱞᱟ ᱦᱩᱭᱩᱜᱼᱟ᱾ ᱤᱱᱟᱹᱜᱮ ᱜᱚᱲᱚᱧ ᱢᱮ᱾ ᱚᱠᱟᱨᱤᱧ ᱫᱚᱦᱚ ᱠᱟᱹᱫᱟᱹᱧ ᱜᱟᱥᱟᱣ ᱫᱚ? ᱦᱮᱞᱳ ᱯᱷᱨᱮᱱᱰᱥ, ᱟᱨ ᱛᱮᱦᱮᱧᱟᱜ ᱵᱞᱚᱜ ᱫᱚ ᱤᱧ ᱱᱚᱰᱮ ᱜᱤᱧ ᱢᱩᱪᱟᱹᱫᱮᱜᱼᱟ, ᱟᱨ ᱵᱟᱝᱠᱷᱟᱱ ᱟᱹᱰᱤ ᱢᱟᱨᱟᱝᱚᱜ ᱠᱟᱱᱟ ᱵᱞᱚᱜ᱾ ᱛᱚ ᱛᱮᱦᱮᱧᱟᱜ ᱵᱷᱤᱰᱤᱭᱳ ᱯᱮ ᱠᱩᱥᱤ ᱟᱠᱟᱫ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱱᱮᱞ ᱨᱮ ᱱᱟᱣᱟ ᱯᱮ ᱦᱮᱡ ᱠᱟᱱ ᱠᱷᱟᱱ ᱥᱟᱵᱥᱠᱨᱟᱭᱤᱵ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱱᱟᱯᱟᱭ ᱛᱟᱦᱮᱱ ᱛᱟᱵᱚᱱ ᱯᱮ, ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾ ᱵᱟᱭ ᱵᱟᱭ᱾